ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ ᱟᱨ ᱢᱚᱡᱽ ᱜᱮ ᱢᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ ᱱᱚᱣᱟ ᱥᱟᱱᱛᱟᱞ ᱰᱤᱡᱤᱴᱟᱞ ᱜᱷᱟᱨᱚᱸᱡᱽ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱛᱮᱦᱮᱧ ᱫᱚ ᱦᱟᱸᱜ ᱵᱚᱱ ᱥᱮᱴᱮᱨ ᱟᱠᱟᱱᱟ ᱱᱚᱜᱼᱚᱭ, ᱢᱮᱱᱫᱚ ᱱᱚᱣᱟ ᱥᱴᱮᱰᱤᱭᱟᱢ, ᱟᱨ ᱱᱚᱣᱟ ᱫᱚ ᱦᱩᱭᱩᱜ ᱠᱟᱱᱟ ᱦᱟᱸᱜ ᱵᱟᱵᱟ ᱛᱤᱞᱠᱟᱹ ᱢᱟᱹᱡᱷᱤ ᱥᱴᱮᱰᱤᱭᱟᱢ, ᱵᱟᱦᱨᱟᱜᱩᱨᱟ, ᱢᱮᱱᱫᱚ ᱫᱚᱨᱠᱷᱩᱞᱤ, ᱦᱮᱸ ᱥᱮ, ᱚᱱᱟ ᱱᱮᱥᱱᱟᱞ ᱦᱟᱭᱣᱮ ᱡᱟᱯᱟᱜ ᱨᱮᱜᱮ ᱢᱮᱱᱟᱜᱼᱟ᱾ ᱛᱚ ᱛᱮᱦᱮᱧ ᱦᱟᱸᱜ ᱱᱚᱰᱮ ᱚᱱᱠᱟ ᱫᱚ ᱵᱟᱦᱨᱟᱜᱩᱨᱟ ᱥᱮᱱ ᱦᱮᱡ ᱦᱩᱭ ᱞᱮᱱᱟ ᱟᱨ ᱥᱟᱶᱛᱮ ᱚᱸᱰᱮ ᱧᱟᱯᱟᱢ ᱦᱩᱭ ᱠᱟᱱᱟ, ᱥᱮ ᱢᱤᱴᱟᱯ ᱞᱮᱠᱟ ᱢᱤᱫᱴᱟᱝ ᱦᱟᱸᱜ ᱫᱚᱦᱚ ᱦᱩᱭ ᱠᱟᱱᱟ᱾ ᱟᱨ ᱡᱟᱦᱟᱸ ᱫᱚ ᱱᱚᱣᱟ ᱮᱨᱤᱭᱟ ᱨᱤᱱᱤᱡ, ᱢᱮᱱᱫᱚ ᱟᱹᱰᱤ ᱩᱥᱩᱞ ᱠᱷᱚᱱ ᱩᱥᱩᱞ ᱦᱚᱲ ᱛᱟᱵᱚᱱ, ᱡᱟᱦᱟᱸ ᱫᱚ ᱢᱮᱱᱟᱭᱟ ᱦᱟᱸᱜ ᱫᱚᱨᱠᱷᱩᱞᱤ ᱟᱛᱳ ᱨᱤᱱᱤᱡ, ᱩᱱᱤ ᱫᱚ ᱵᱟᱹᱵᱩ ᱜᱤᱫᱽᱨᱟᱹ ᱦᱩᱭᱩᱜᱼᱟ, ᱦᱮᱸ ᱥᱮ᱾ ᱟᱫᱚ 1 ᱥᱟᱞ ᱥᱮ 2 ᱥᱟᱞ ᱤᱧ ᱠᱷᱚᱱ ᱦᱩᱰᱤᱧ ᱜᱮᱭᱟ, ᱟᱨ ᱵᱟᱥ ᱩᱱᱤ ᱫᱚ ᱦᱟᱭᱤᱴ ᱫᱚ ᱛᱟᱭ ᱟᱹᱰᱤ ᱩᱥᱩᱞᱟ, ᱦᱮᱸ ᱥᱮ᱾ ᱛᱚ ᱞᱟᱦᱟᱛᱮ ᱢᱤᱫᱴᱮᱡ ᱡᱟᱦᱟᱸ ᱞᱮᱠᱟ ᱵᱷᱤᱰᱤᱭᱳᱧ ᱵᱮᱱᱟᱣ ᱞᱮᱜᱼᱟ, ᱚᱱᱟᱨᱮ ᱟᱹᱰᱤ ᱦᱚᱲᱟᱜ ᱠᱩᱠᱞᱤ ᱛᱟᱦᱮᱸ ᱠᱟᱱᱟ ᱡᱮ ᱱᱩᱭ ᱩᱥᱩᱞ ᱦᱚᱲ ᱫᱚ ᱚᱠᱚᱭ ᱠᱟᱱᱟᱭ ᱢᱮᱱᱛᱮ, ᱦᱮᱸ ᱥᱮ᱾ ᱛᱚ ᱚᱱᱟ ᱵᱷᱤᱰᱤᱭᱳ ᱨᱮᱱᱟᱜ ᱛᱮᱞᱟ ᱜᱮ ᱛᱮᱦᱮᱧ ᱱᱚᱣᱟ ᱵᱷᱤᱰᱤᱭᱳ ᱨᱤᱧ ᱟᱹᱜᱩ ᱟᱠᱟᱫ ᱛᱟᱵᱚᱱᱟ᱾ ᱢᱮᱱᱫᱚ ᱡᱟᱦᱟᱸ ᱞᱮᱠᱟ ᱟᱡᱟᱜ ᱟᱹᱛᱩ ᱫᱤᱥᱚᱢ ᱚᱠᱟᱨᱮ ᱟᱨ ᱢᱮᱱᱫᱚ ᱪᱮᱫ ᱧᱩᱛᱩᱢ ᱛᱟᱭ, ᱥᱟᱱᱟᱢᱟᱜ ᱵᱚᱱ ᱵᱟᱲᱟᱭ ᱫᱟᱲᱮᱭᱟᱜᱼᱟ᱾ ᱛᱚ ᱴᱷᱤᱠ ᱜᱮᱭᱟ, ᱵᱷᱤᱰᱤᱭᱳ ᱞᱟᱦᱟ ᱥᱮᱫ ᱧᱮᱞ ᱛᱟᱵᱚᱱ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱫᱟᱫᱟ, ᱡᱚᱦᱟᱨ, ᱡᱚᱦᱟᱨ, ᱮᱠᱫᱚᱢ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱟᱨ ᱱᱤᱛᱚᱜ ᱦᱟᱸᱜ ᱯᱮ ᱧᱮᱞ ᱫᱟᱲᱮᱭᱟᱭ ᱠᱟᱱ ᱛᱟᱵᱚᱱᱟ, ᱯᱟᱹᱪᱷᱞᱟᱹ ᱨᱮ ᱢᱮᱱᱟᱭᱟ ᱡᱟᱦᱟᱸ ᱫᱚ, ᱦᱮᱸ ᱥᱮ᱾ ᱛᱚ ᱴᱷᱤᱠ ᱜᱮᱭᱟ, ᱩᱱᱤ ᱥᱟᱞᱟᱜ ᱜᱮ ᱢᱤᱫ ᱵᱟᱨ ᱠᱟᱛᱷᱟ ᱵᱚᱱ ᱜᱟᱞᱢᱟᱨᱟᱣ ᱞᱮᱱ᱾ ᱟᱢ ᱡᱟᱦᱟᱸ ᱢᱤᱫᱴᱟᱝ ᱟᱢ ᱥᱟᱞᱟᱜ ᱵᱷᱤᱰᱤᱭᱳᱧ ᱵᱮᱱᱟᱣ ᱞᱮᱜᱼᱟ, ᱟᱫᱚ ᱚᱱᱟᱨᱮ ᱟᱹᱰᱤ ᱦᱚᱲᱟᱜ ᱟᱭᱢᱟ ᱠᱚᱢᱮᱱᱴ ᱛᱟᱦᱮᱸ ᱠᱟᱱᱟ ᱡᱮ ᱱᱩᱭ ᱩᱥᱩᱞ ᱦᱚᱲ ᱫᱚ ᱚᱠᱟ ᱨᱤᱱᱤᱡ ᱠᱟᱱᱟᱭ ᱥᱮ ᱱᱩᱭ ᱞᱩᱢᱵᱩ ᱫᱟ ᱫᱚ ᱚᱠᱟ ᱨᱤᱱᱤᱡ ᱠᱟᱱᱟᱭ, ᱚᱱᱟᱜᱮ ᱠᱟᱹᱴᱤᱡ ᱠᱩᱠᱞᱤ ᱛᱟᱦᱮᱸ ᱠᱟᱱᱟ᱾ ᱮᱠᱫᱚᱢ᱾ ᱦᱮᱸ, ᱦᱮᱸ᱾ ᱟᱪᱪᱷᱟ, ᱯᱨᱚᱛᱷᱚᱢ ᱟᱢᱟᱜ ᱧᱩᱛᱩᱢ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱟᱢᱤᱨ ᱠᱩᱢᱟᱨ ᱥᱚᱨᱮᱱ᱾ ᱟᱨ ᱟᱹᱛᱩ ᱛᱟᱞᱮ ᱫᱚ ᱦᱟᱸᱜ ᱵᱟᱦᱨᱟᱜᱚᱲᱟ, ᱢᱮᱱᱫᱚ ᱵᱟᱦᱨᱟᱜᱚᱲᱟ ᱮᱞᱟᱠᱟ ᱨᱮ ᱦᱤᱡᱩᱜᱼᱟ, ᱫᱚᱨᱠᱷᱩᱞᱤ ᱛᱟᱞᱮ ᱟᱹᱛᱩ ᱫᱚ᱾ ᱟᱨ ᱚᱲᱟᱜ ᱨᱮᱫᱚ ᱦᱟᱸᱜ ᱱᱤᱛᱚᱜ ᱯᱚᱨᱤᱵᱟᱨ ᱨᱮ ᱱᱚᱣᱟ ᱜᱷᱟᱨᱚᱸᱡᱽ ᱨᱮ ᱚᱠᱚᱭ ᱠᱚ ᱢᱮᱱᱟᱜ ᱠᱚᱣᱟ? ᱟᱨ ᱟᱞᱮ ᱚᱲᱟᱜ ᱨᱮᱫᱚ ᱦᱟᱸᱜ ᱱᱤᱛᱚᱜ ᱫᱚ ᱤᱧ ᱜᱮ ᱢᱤᱱᱟᱹᱧᱟ ᱟᱨ ᱟᱭᱳ ᱢᱮᱱᱟᱭᱟ ᱦᱟᱸᱜ᱾ ᱟᱨ ᱵᱟᱵᱟ ᱫᱚ ᱦᱟᱸᱜ ᱮ ᱵᱚᱸᱜᱟ ᱛᱟᱞᱟ ᱟᱠᱟᱱᱟ᱾ ᱟᱨ ᱵᱚᱸᱜᱟ ᱛᱟᱞᱟ ᱠᱟᱛᱮᱫ ᱱᱤᱛᱚᱜ ᱫᱚ 7 ᱵᱚᱪᱷᱚᱨ ᱜᱟᱱ ᱞᱟᱜᱽᱵᱷᱟᱜᱽ ᱦᱩᱭᱩᱜ ᱠᱟᱱᱟ᱾ ᱟᱨ ᱡᱟᱦᱟᱸᱭ ᱤᱧ ᱠᱷᱚᱱ ᱦᱩᱰᱤᱧᱤᱡ ᱢᱤᱥᱨᱟᱧᱮ ᱛᱟᱦᱮᱸᱜᱼᱟ, ᱩᱱᱤ ᱫᱚ ᱦᱟᱸᱜ ᱱᱤᱛᱚᱜ ᱫᱚᱞᱮ ᱴᱷᱟᱶ ᱠᱟᱫᱮᱭᱟ᱾ ᱟᱢ ᱫᱚ ᱱᱤᱱᱟᱹᱜ ᱮᱢ ᱩᱥᱩᱞᱟᱱ ᱫᱚ, ᱟᱫᱚ ᱜᱤᱫᱽᱨᱟᱹ ᱠᱷᱚᱱ ᱪᱮᱫ ᱞᱮᱠᱟ ᱦᱟᱭᱤᱴ ᱛᱟᱦᱮᱸ ᱠᱟᱱᱟ ᱟᱨ ᱱᱤᱛᱚᱜ ᱦᱟᱹᱵᱤᱡ ᱛᱮ ᱛᱤᱱᱟᱹᱜ ᱦᱟᱭᱤᱴ ᱦᱩᱭᱩᱜ ᱠᱟᱱᱟ? ᱱᱚᱣᱟ ᱠᱚᱥᱪᱮᱱ ᱫᱚ ᱤᱧ ᱞᱟᱹᱜᱤᱫ ᱫᱚ ᱵᱷᱟᱹᱭ, ᱵᱟᱠᱚ ᱞᱟᱹᱭᱟ ᱞᱟᱠᱷ ᱴᱟᱠᱮ ᱠᱤ ᱵᱟᱛ ᱦᱮ᱾ ᱟᱪᱪᱷᱟ᱾ ᱥᱳ ᱢᱤᱞᱤᱭᱚᱱ ᱰᱚᱞᱟᱨ ᱠᱚᱥᱪᱮᱱ, ᱡᱟᱦᱟᱸ ᱫᱚ ᱤᱝᱞᱤᱥ ᱛᱮᱵᱚ ᱞᱟᱹᱭ ᱫᱟᱲᱮᱭᱟᱜᱼᱟ᱾ ᱪᱮᱫᱟᱜ ᱥᱮ ᱤᱧ ᱞᱟᱹᱜᱤᱫ ᱱᱚᱣᱟ ᱠᱚᱥᱪᱮᱱ ᱫᱚ ᱵᱷᱟᱹᱭ ᱥᱚᱱᱟ ᱠᱷᱚᱱ ᱦᱚᱸ ᱟᱹᱰᱤ ᱜᱟᱱ ᱫᱟᱢᱟᱱ ᱠᱚᱥᱪᱮᱱ ᱠᱟᱱᱟ᱾ ᱟᱨ ᱱᱚᱣᱟ ᱫᱚ ᱟᱹᱰᱤ ᱨᱤᱯᱤᱴ ᱨᱤᱯᱤᱴ ᱮᱱᱰ ᱨᱤᱯᱤᱴ ᱠᱚᱥᱪᱮᱱ ᱦᱤᱡᱩᱜᱼᱟ᱾ ᱥᱳ ᱢᱟ ᱟᱯᱮ ᱠᱚ ᱟᱨ ᱫᱚᱢᱮ ᱞᱟᱹᱭ ᱟᱯᱮ ᱠᱟᱱᱟ ᱤᱧ ᱵᱟᱵᱚᱫ ᱛᱮᱫᱚ ᱪᱮᱫ ᱞᱮᱠᱟᱨᱮ ᱱᱚᱝᱠᱟᱧ ᱩᱥᱩᱞ ᱮᱱᱟ᱾ ᱤᱧ ᱫᱚ ᱜᱤᱫᱽᱨᱟᱹ ᱨᱮᱢᱟ ᱚᱱᱠᱟ ᱢᱟ ᱡᱚᱛᱚ ᱜᱮ ᱦᱩᱰᱤᱧ ᱦᱩᱰᱤᱧ ᱜᱮᱵᱚ ᱛᱟᱦᱮᱱᱟ᱾ ᱛᱚ ᱯᱟᱞᱮᱫ ᱪᱟᱸᱫᱚ ᱵᱚᱸᱜᱟ ᱤᱧ ᱟᱥᱤᱥ ᱮᱢᱟᱫᱤᱧᱟ ᱥᱮ ᱪᱮᱫ ᱞᱮᱠᱟ, ᱟᱨ ᱱᱚᱝᱠᱟ ᱩᱥᱩᱞᱮ ᱵᱮᱱᱟᱣ ᱠᱤᱫᱤᱧᱟ᱾ ᱥᱠᱩᱞ ᱞᱟᱭᱤᱯᱷ ᱨᱮᱦᱚᱸ ᱤᱧ ᱠᱷᱚᱱ ᱢᱤᱫᱴᱤᱡ ᱩᱥᱩᱞ ᱠᱚᱲᱟᱭ ᱛᱟᱦᱮᱸᱜᱼᱟ, ᱩᱱᱤ ᱫᱚ ᱡᱮᱱᱟᱨᱮᱞ ᱥᱮ ᱫᱤᱠᱩ ᱠᱚᱲᱟ ᱠᱟᱱ ᱛᱟᱦᱮᱸᱜᱼᱟ᱾ ᱩᱱᱤ ᱞᱟᱹᱭ ᱛᱟᱦᱮᱸᱜ ᱠᱤ ᱵᱷᱟᱹᱭ ᱤᱧ ᱜᱮ ᱫᱚᱢᱮᱧ ᱩᱥᱩᱞᱟ᱾ ᱟᱫᱚ ᱪᱮᱫ ᱞᱮᱠᱟ ᱛᱮᱪᱚ ᱵᱷᱟᱹᱭ ᱪᱟᱸᱫᱚ ᱵᱚᱸᱜᱟ ᱟᱥᱤᱥ ᱥᱮ ᱪᱮᱫ, ᱚᱱᱟ ᱫᱚ ᱵᱟᱝ ᱞᱟᱹᱭᱚᱜᱚᱜᱼᱟ᱾ ᱛᱚ ᱚᱱᱟ ᱥᱠᱩᱞ ᱞᱟᱭᱤᱯᱷ ᱨᱮᱜᱮ ᱢᱤᱫ ᱥᱮᱨᱢᱟ ᱯᱚᱨᱮ ᱟᱡ ᱤᱧ ᱯᱟᱨᱚᱢ ᱠᱮᱫᱮᱭᱟ᱾ ᱡᱟᱥᱴ ᱟᱡ ᱠᱷᱚᱱ ᱢᱤᱫ ᱵᱤᱛᱟᱹ ᱜᱟᱱᱤᱧ ᱩᱥᱩᱞ ᱮᱱᱟ᱾ ᱟᱨ ᱡᱚᱠᱷᱚᱱ ᱞᱟᱭᱤᱱ ᱨᱮᱞᱮ ᱛᱤᱸᱜᱩᱱ ᱛᱟᱦᱮᱸᱜᱼᱟ, ᱡᱚᱠᱷᱚᱱ ᱯᱨᱟᱨᱛᱷᱱᱟ ᱠᱚ ᱦᱩᱭᱩᱜ ᱛᱟᱦᱮᱸᱜ ᱥᱠᱩᱞ ᱨᱮ, ᱟᱨ ᱤᱧ ᱫᱚ ᱵᱷᱟᱹᱭ ᱡᱷᱚᱛᱚ ᱠᱷᱚᱱ ᱞᱟᱥᱴ ᱨᱤᱧ ᱛᱤᱸᱜᱩᱱ ᱛᱟᱦᱮᱸᱜ᱾ ᱡᱟᱦᱟᱸ ᱛᱤᱱᱟᱹᱜ ᱜᱮ ᱟᱞᱮ ᱵᱤᱫᱟᱹᱞ ᱨᱮ ᱡᱟᱦᱟᱸ ᱛᱤᱱᱟᱹᱜ ᱜᱮ ᱜᱤᱫᱽᱨᱟᱹ ᱠᱚᱠᱚ ᱛᱟᱦᱮᱸᱜᱼᱟ, ᱩᱱᱠᱩ ᱫᱚ ᱵᱷᱟᱹᱭ ᱤᱧ ᱫᱚ ᱚᱱᱟ ᱠᱷᱟᱹᱛᱤᱨ ᱜᱮᱠᱚ ᱪᱤᱱᱦᱟᱹᱯᱤᱧᱟ ᱠᱤ ᱵᱷᱟᱹᱭ ᱟᱢ ᱫᱚ ᱡᱷᱚᱛᱚ ᱠᱷᱚᱱ ᱞᱟᱥᱴ ᱨᱮᱢ ᱛᱤᱸᱜᱩ ᱠᱚᱜ ᱛᱟᱦᱮᱸᱜᱼᱟ᱾ ᱚᱱᱟᱜᱮ ᱤᱧᱟᱹᱜ ᱩᱯᱨᱩᱢ ᱫᱚ ᱟᱠᱚ ᱛᱟᱞᱟ ᱨᱮᱫᱚ᱾ ᱵᱟᱥ ᱱᱚᱜᱼᱚ ᱱᱚᱝᱠᱟ ᱛᱟᱦᱮᱸᱜᱼᱟ᱾ ᱟᱨ ᱟᱭᱳ ᱵᱟᱵᱟ ᱦᱚᱸ ᱠᱚ ᱩᱥᱩᱞ ᱩᱥᱩᱞ ᱜᱮᱭᱟ, ᱢᱮᱱᱫᱚ ᱤᱧ ᱩᱱᱟᱹᱜ ᱫᱚ ᱵᱟᱝ ᱨᱮᱦᱚᱸ, ᱠᱚᱢ ᱥᱮ ᱠᱚᱢ ᱤᱧᱟᱹᱜ ᱠᱟᱱᱫᱷᱟ ᱛᱮ ᱠᱚ ᱡᱚᱛᱚ ᱠᱚ ᱛᱟᱦᱮᱸᱜᱼᱟ, ᱠᱟᱠᱟ ᱛᱟᱠᱚ, ᱟᱭᱳ ᱛᱟᱠᱚ᱾ ᱟᱨ ᱱᱚᱜᱼᱚ ᱱᱚᱝᱠᱟ ᱤᱧᱟᱹᱜ ᱥᱮ ᱩᱯᱨᱩᱢ ᱛᱟᱦᱮᱸᱜᱼᱟ, ᱱᱚᱜᱼᱚ ᱱᱚᱝᱠᱟ ᱩᱥᱩᱞ ᱨᱮᱭᱟᱜ ᱤᱧᱟᱹᱜ ᱨᱟᱡᱽ ᱫᱚ ᱱᱤᱭᱟᱹ ᱜᱮ᱾ ᱟᱪᱪᱷᱟ, ᱛᱚᱵᱮ ᱟᱨ ᱯᱟᱲᱦᱟᱣ ᱠᱚᱫᱚ, ᱚᱞ ᱯᱟᱲᱦᱟᱣ ᱠᱚᱫᱚ ᱛᱤᱱᱟᱹᱜ ᱜᱟᱱ? ᱚᱞ ᱯᱟᱲᱦᱟᱣ ᱠᱚᱫᱚ ᱱᱤᱛᱚᱜ ᱫᱚ ᱦᱟᱸᱜ ᱜᱨᱮᱡᱩᱭᱮᱥᱚᱱ ᱤᱧ ᱠᱚᱢᱯᱞᱤᱴ ᱟᱠᱟᱫᱼᱟ, ᱢᱮᱛᱷᱥ ᱚᱱᱟᱨᱥ ᱛᱮ, BSc maths honours. ᱟᱨ ᱠᱚᱢᱯᱞᱤᱴ ᱠᱟᱛᱮ ᱱᱤᱛᱚᱜ ᱫᱚ ᱵᱟᱥ ᱚᱲᱟᱜ ᱠᱚᱨᱮ ᱜᱮ᱾ ᱟᱵᱚ ᱢᱟ ᱨᱟᱢ ᱰᱟᱺᱜᱩᱣᱟᱹ ᱯᱷᱚᱛᱮ ᱥᱤᱝ ᱟᱨ ᱵᱷᱟᱹᱭ ᱵᱮᱨᱳᱡᱽᱜᱟᱨ ᱡᱚᱛᱚ ᱦᱚᱲ᱾ ᱟᱨ ᱟᱵᱚᱣᱟᱜ ᱫᱤᱥᱚᱢ ᱨᱮ ᱢᱟ ᱵᱷᱟᱹᱭ ᱞᱟᱹᱭ ᱞᱮᱠᱷᱟᱡ ᱫᱚ ᱱᱚᱣᱟ ᱵᱷᱟᱨᱚᱛ ᱫᱤᱥᱚᱢ ᱢᱟ ᱱᱚᱝᱠᱟ ᱯᱚᱯᱩᱞᱮᱥᱚᱱ ᱠᱚ ᱰᱷᱮᱨ ᱟᱠᱟᱱ ᱫᱚ ᱠᱤ ᱯᱩᱨᱟᱹ ᱣᱟᱨᱞᱰ ᱨᱮ ᱡᱚᱛᱚ ᱠᱷᱚᱱ ᱰᱷᱮᱨ ᱯᱚᱯᱩᱞᱮᱥᱚᱱ ᱫᱚ ᱟᱵᱚ ᱠᱟᱱᱴᱨᱤ ᱨᱮᱜᱮ, ᱟᱨ ᱩᱱᱟᱹᱜ ᱜᱮ ᱵᱮᱨᱳᱡᱽᱜᱟᱨ ᱦᱚᱸ ᱢᱮᱱᱟᱜ ᱠᱚᱣᱟ᱾ ᱟᱨ ᱩᱱᱟᱹᱜ ᱵᱮᱨᱳᱡᱽᱜᱟᱨ ᱛᱟᱞᱟᱨᱮ ᱵᱷᱟᱹᱭ ᱱᱤᱡᱮ ᱦᱚᱸ ᱢᱮᱱᱟᱜ ᱵᱚᱱᱟ, ᱪᱮᱫ ᱵᱚ ᱪᱤᱠᱟᱹ ᱫᱟᱲᱮᱭᱟᱜᱼᱟ? ᱱᱚᱜᱼᱚ ᱱᱚᱝᱠᱟ ᱢᱮᱱᱟᱜ ᱵᱚᱱᱟ᱾ ᱟᱨ ᱪᱟᱹᱠᱨᱤ ᱵᱟᱹᱠᱨᱤ ᱠᱚᱜᱮ ᱯᱟᱸᱡᱟ ᱦᱩᱭᱩᱜ ᱠᱟᱱᱟ᱾ ᱟᱨ ᱧᱟᱢ ᱧᱟᱢ ᱛᱮ ᱟᱹᱰᱤ ᱜᱟᱱ ᱚᱱᱠᱟ ᱯᱩᱪᱩᱡ ᱮᱱᱟ᱾ ᱟᱪᱪᱷᱟ, ᱦᱳᱭ, ᱟᱫᱚ ᱡᱮᱢᱚᱱ ᱠᱤ ᱡᱟᱦᱟᱸ ᱱᱤᱛᱚᱜ ᱦᱟᱸᱜ ᱱᱚᱣᱟ ᱟᱨᱢᱤ ᱠᱚ ᱢᱮᱱᱟᱜᱼᱟ, ᱟᱵᱚᱣᱟᱜ ᱰᱤᱯᱷᱮᱱᱥ ᱞᱟᱭᱤᱱ ᱨᱮ ᱡᱟᱦᱟᱸ ᱛᱤᱱᱟᱹᱜ ᱢᱮᱱᱟᱜᱼᱟ, ᱟᱫᱚ ᱚᱱᱟ ᱠᱚᱫᱚ ᱪᱮᱥᱴᱟ ᱵᱟᱲᱟ ᱦᱩᱭ ᱞᱮᱱᱟ ᱥᱮ ᱵᱟᱝ? ᱪᱮᱥᱴᱟ ᱵᱟᱲᱟ ᱦᱩᱭ ᱞᱮᱱ ᱜᱮᱭᱟ, ᱟᱨ ᱦᱩᱭ ᱠᱟᱛᱮᱫ ᱵᱟᱝ ᱦᱩᱭ ᱞᱮᱱᱟ᱾ ᱠᱤᱪᱷᱩ ᱪᱟᱞᱟᱣᱮᱱ ᱥᱮᱨᱢᱟ ᱜᱮ ᱪᱟᱞᱟᱣ ᱦᱩᱭ ᱞᱮᱱ ᱛᱟᱦᱮᱸᱫ, ᱮᱠᱡᱟᱢ ᱠᱚ ᱠᱞᱤᱭᱟᱨ ᱦᱩᱭ ᱞᱮᱱ ᱛᱟᱦᱮᱸᱫᱼᱟ᱾ ᱟᱨ ᱨᱟᱱᱤᱝ ᱞᱟᱦᱟᱨᱮ ᱤᱧᱟᱹᱜ ᱛᱟᱵᱤᱭᱚᱛ ᱛᱤᱧ ᱠᱷᱟᱨᱟᱯ ᱮᱱᱟ᱾ ᱟᱪᱪᱷᱟ, ᱟᱪᱪᱷᱟ᱾ ᱟᱨ ᱚᱱᱟ ᱠᱷᱟᱹᱛᱤᱨ ᱛᱮ ᱤᱧ ᱥᱟᱞᱟᱜ ᱡᱟᱦᱟᱸᱭ ᱵᱟᱹᱵᱩ ᱜᱤᱫᱽᱨᱟᱹᱭ ᱪᱟᱞᱟᱣᱟ ᱜᱟᱛᱮ, ᱟᱹᱰᱤ ᱜᱟᱱᱮ ᱪᱮᱥᱴᱟ ᱞᱮᱫ, ᱟᱹᱰᱤ ᱜᱟᱱ ᱡᱚᱛᱚ ᱜᱮᱞᱮ ᱪᱮᱥᱴᱟ ᱞᱮᱫ ᱛᱟᱦᱮᱸᱫᱼᱟ᱾ ᱟᱨ ᱩᱱᱤᱭᱟᱜ ᱫᱚ ᱦᱩᱭᱱᱟ᱾ ᱛᱚ ᱟᱭᱢᱟ ᱟᱭᱢᱟ ᱥᱟᱨᱦᱟᱣ ᱵᱷᱟᱹᱭ ᱩᱱᱤ ᱦᱚᱸ, ᱠᱤ ᱪᱚᱞᱚ ᱟᱡᱟᱜ ᱯᱚᱨᱤᱵᱟᱨ ᱢᱤᱫᱴᱟᱝ ᱯᱷᱟᱭᱱᱮᱱᱥᱤᱭᱟᱞᱤ ᱠᱚᱱᱰᱤᱥᱚᱱ ᱡᱟᱦᱟᱸ ᱚᱱᱟ ᱠᱮᱴᱮᱡᱚᱜ ᱛᱟᱠᱚᱣᱟ ᱢᱮᱱᱛᱮ᱾ ᱟᱨ ᱤᱧᱟᱹᱜ ᱯᱟᱲᱦᱟᱣ ᱨᱮᱭᱟᱜ ᱥᱮ ᱤᱭᱟᱹ ᱨᱮᱭᱟᱜ ᱫᱚ, ᱡᱟᱦᱟᱸ ᱠᱚᱢᱯᱤᱴᱤᱥᱚᱱ ᱛᱮᱭᱟᱨᱤ ᱨᱮᱭᱟᱜ ᱫᱚ, ᱱᱚᱰᱮ ᱡᱟᱦᱟᱸ ᱦᱟᱸᱜ ᱞᱤᱧ ᱥᱩᱴ ᱮᱜᱼᱟ ᱦᱟᱸᱜ, ᱟᱹᱞᱤᱧ ᱡᱟᱦᱟᱸ ᱞᱤᱧ ᱠᱟᱛᱷᱟᱜ ᱠᱟᱱᱟ, ᱚᱱᱟ ᱥᱩᱨ ᱨᱮᱜᱮ ᱢᱤᱫᱴᱟᱝ ᱠᱞᱟᱵᱽ ᱚᱲᱟᱜ ᱢᱮᱱᱟᱜᱼᱟ, ᱡᱟᱦᱟᱸ ᱫᱚ ᱵᱟᱵᱟ ᱛᱤᱞᱠᱟᱹ ᱢᱟᱹᱡᱷᱤ ᱞᱟᱭᱵᱨᱮᱨᱤ ᱥᱮ ᱚᱱᱠᱟ ᱞᱮ ᱧᱩᱛᱩᱢᱟᱜ ᱛᱟᱦᱮᱸᱜᱼᱟ᱾ ᱚᱸᱰᱮ ᱫᱚ ᱵᱷᱟᱹᱭ ᱟᱞᱮ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱠᱚᱲᱟ ᱠᱚ ᱢᱮᱱᱟᱜ ᱠᱚᱣᱟ, ᱟᱨ ᱱᱤᱛᱚᱜ ᱦᱚᱸᱠᱚ ᱯᱟᱲᱦᱟᱜ ᱠᱟᱱ ᱜᱮᱭᱟ᱾ ᱟᱨ ᱡᱟᱦᱟᱸ ᱛᱤᱱᱟᱹᱜ ᱜᱮ ᱩᱱᱠᱩ ᱫᱟᱫᱟ ᱛᱟᱠᱚ ᱟᱞᱮᱨᱮᱱ ᱡᱟᱦᱟᱸᱭ ᱥᱤᱱᱤᱭᱟᱨ ᱠᱚᱠᱚ ᱛᱟᱦᱮᱸᱜᱼᱟ, ᱩᱱᱠᱩᱣᱟᱜ ᱦᱚᱨ ᱫᱤᱥᱟᱹ ᱛᱮ ᱟᱠᱚ ᱠᱚ ᱩᱫᱩᱜᱟᱜ ᱞᱮᱭᱟ᱾ ᱟᱠᱚ ᱡᱚᱛᱚ ᱠᱚ ᱤᱭᱟᱹ ᱠᱚ ᱡᱚᱛᱚᱣᱟᱜ ᱠᱚ ᱢᱟᱱᱮ ᱯᱷᱮᱥᱤᱞᱤᱴᱤ ᱠᱚ ᱮᱢᱟᱜ ᱞᱮᱭᱟ, ᱯᱟᱲᱦᱟᱣ ᱨᱮᱭᱟᱜ ᱢᱟᱦᱚᱞ ᱠᱚ ᱵᱮᱱᱟᱣ ᱦᱚᱴᱚᱣᱟᱜ ᱞᱮᱭᱟ᱾ ᱵᱳᱭ ᱠᱚᱴᱷᱮᱱ ᱦᱩᱭᱮᱱ, ᱵᱳᱨᱰ ᱠᱚᱴᱷᱮᱱ ᱦᱩᱭᱮᱱ, ᱡᱚᱛᱚ ᱟᱠᱚᱣᱟᱜ ᱦᱚᱨ ᱫᱤᱥᱟᱹ ᱠᱚ ᱮᱢᱟᱜ ᱞᱮᱭᱟ, ᱵᱷᱟᱹᱭ ᱱᱚᱝᱠᱟ ᱱᱚᱝᱠᱟ ᱯᱟᱲᱦᱟᱜ ᱯᱮ᱾ ᱩᱱᱠᱩᱣᱟᱜ ᱤᱭᱟᱹ ᱛᱮᱜᱮ ᱟᱞᱮ ᱟᱹᱰᱤᱜᱟᱱ ᱱᱚᱰᱮ ᱠᱷᱚᱱ ᱠᱚ ᱪᱟᱹᱠᱨᱤ ᱠᱚ ᱧᱟᱢ ᱟᱠᱟᱜᱼᱟ᱾ ᱱᱚᱜᱼᱚ ᱱᱚᱝᱠᱟ ᱛᱟᱦᱮᱸᱜᱼᱟ᱾ ᱟᱨᱚ ᱱᱤᱛᱚᱜ ᱠᱚ ᱠᱚᱢᱯᱤᱴᱤᱥᱚᱱ ᱠᱚᱠᱚ ᱛᱮᱭᱟᱨᱤ ᱵᱟᱲᱟᱭ ᱜᱮᱭᱟ᱾ ᱱᱤᱡᱮ ᱦᱚᱸ ᱪᱟᱞᱟᱣ ᱵᱟᱲᱟ ᱦᱩᱭᱩᱜ ᱜᱮᱭᱟ, ᱡᱟᱦᱟᱸ ᱞᱮᱠᱟ ᱥᱚᱢᱚᱭ ᱠᱚ ᱧᱟᱢ ᱵᱟᱲᱟ ᱦᱩᱭᱩᱜ ᱜᱮᱭᱟ᱾ ᱦᱳᱭ, ᱦᱳᱭ᱾ ᱟᱪᱪᱷᱟ, ᱟᱢ ᱱᱤᱭᱟᱹ ᱞᱟᱦᱟ ᱜᱮ ᱢᱤᱫᱴᱟᱝ ᱵᱷᱤᱰᱤᱭᱳ ᱨᱤᱧ ᱧᱮᱞ ᱞᱮᱜᱼᱟ, ᱡᱮ ᱵᱟᱝ ᱰᱤᱢᱮᱞ ᱥᱟᱞᱟᱜ ᱧᱟᱯᱟᱢ ᱪᱟᱞᱟᱣ ᱞᱮᱱᱟ, ᱜᱤᱯᱷᱴ ᱮᱢᱟᱫ ᱫᱮᱭᱟ, ᱥᱟᱨᱯᱨᱟᱭᱤᱡᱽ, ᱦᱮᱸ ᱥᱮ? ᱟᱡ ᱦᱚᱸ ᱟᱹᱰᱤ ᱨᱟᱹᱥᱠᱟᱹᱭᱮᱱ ᱜᱮᱭᱟᱭ᱾ ᱡᱮ, ᱟᱪᱪᱷᱟ, ᱱᱚᱣᱟ ᱠᱚ ᱟᱢ ᱛᱤᱱᱟᱹᱜ ᱫᱤᱱ ᱴᱟᱭᱤᱢᱮ ᱞᱟᱜᱟᱣ ᱞᱮᱜᱼᱟ ᱱᱚᱣᱟ, ᱢᱟᱱᱮ, ᱟᱢ ᱵᱮᱱᱟᱣ ᱞᱟᱹᱜᱤᱫ ᱛᱮ, ᱟᱨ ᱪᱮᱫ ᱞᱮᱠᱟᱨᱮ ᱩᱭᱦᱟᱹᱨ ᱠᱮᱜᱼᱟ ᱡᱮ ᱤᱧ ᱱᱚᱣᱟ ᱜᱤᱯᱷᱴ ᱤᱧ ᱮᱢᱟᱭᱟ ᱢᱮᱱᱛᱮ? ᱮᱠᱪᱩᱭᱮᱞᱤ, ᱤᱧᱟᱹᱜ ᱱᱚᱣᱟ ᱡᱟᱦᱟᱸ ᱴᱮᱞᱮᱱᱴ ᱦᱟᱸᱜ, ᱚᱱᱟ ᱫᱚ ᱡᱟᱦᱟᱸᱭ ᱤᱧᱤᱡ ᱵᱟᱵᱟ ᱦᱟᱸᱜ, ᱢᱟᱱᱮ ᱤᱧᱤᱡ ᱫᱷᱚᱨᱚᱢ ᱵᱟᱵᱟ ᱡᱟᱦᱟᱸᱭ, ᱩᱱᱤ ᱱᱤᱛᱚᱜ ᱪᱟᱸᱫᱚ ᱵᱚᱸᱜᱟ ᱦᱟᱸᱜ ᱦᱤᱨᱞᱟᱹ ᱨᱮ ᱢᱮᱱᱟᱭᱟ ᱯᱟᱞᱮᱫ ᱦᱟᱸᱜ, ᱟᱨ ᱩᱱᱤᱭᱟᱜ ᱛᱷᱩᱢ ᱜᱮ ᱯᱟᱞᱮᱫ ᱤᱧ ᱴᱷᱮᱱ ᱢᱮᱱᱟᱜᱼᱟ᱾ ᱩᱱᱤᱭᱟᱜ ᱩᱭᱦᱟᱹᱨ ᱡᱚᱠᱷᱚᱱ ᱤᱧ ᱢᱮᱴᱨᱤᱠ ᱤᱧ ᱚᱞᱮᱫ ᱛᱟᱦᱮᱸᱫ, ᱩᱱ ᱡᱚᱠᱷᱚᱡ ᱟᱡ ᱢᱤᱫᱴᱟᱝ ᱰᱨᱚᱭᱤᱝ ᱠᱞᱟᱥ ᱨᱮ ᱵᱷᱚᱨᱛᱤ ᱞᱤᱫᱤᱧ ᱛᱟᱦᱮᱸᱫ, ᱟᱪᱪᱷᱟ, ᱮᱰᱢᱤᱥᱚᱱ ᱤᱧ ᱦᱟᱛᱟᱣ ᱞᱮᱫ ᱛᱟᱦᱮᱸᱫ᱾ ᱟᱫᱚ ᱩᱱᱤᱭᱟᱜ ᱢᱟᱱᱮ ᱩᱭᱦᱟᱹᱨ ᱛᱟᱦᱮᱸᱫ ᱠᱤ ᱵᱟᱝ, ᱟᱢ ᱫᱚ ᱯᱟᱲᱦᱟᱜ ᱢᱮ, ᱯᱟᱲᱦᱟᱣ ᱥᱟᱶᱛᱮ ᱮᱴᱟᱜ ᱮᱠᱴᱤᱵᱷᱤᱴᱤ ᱦᱚᱸ ᱪᱮᱫ ᱠᱟᱜ ᱢᱮ, ᱦᱩᱭ ᱫᱟᱲᱮᱭᱟᱜᱼᱟ ᱯᱷᱤᱭᱩᱪᱟᱨ ᱨᱮ ᱟᱢᱟᱜ ᱠᱟᱹᱢᱤ ᱮᱢᱟᱭ᱾ ᱛᱚ ᱩᱱᱤᱭᱟᱜ ᱛᱷᱩᱢ ᱠᱷᱟᱹᱛᱤᱨ ᱜᱮ ᱵᱷᱟᱹᱭ ᱱᱚᱣᱟ ᱠᱚᱫᱚ ᱦᱩᱭᱱᱟ᱾ ᱟᱨ ᱤᱧ ᱫᱚ ᱚᱱᱟ ᱡᱟᱦᱟᱸ ᱰᱨᱚᱭᱤᱝ ᱫᱚ ᱦᱩᱭᱩᱜ ᱠᱟᱱᱟ, ᱱᱤᱛᱚᱜ ᱡᱟᱦᱟᱸ 2023 ᱪᱟᱞᱟᱜ ᱠᱟᱱᱟ, ᱱᱚᱣᱟ ᱫᱚ 10 ᱵᱚᱪᱷᱚᱨ ᱞᱟᱦᱟ ᱥᱮ 12 ᱵᱚᱪᱷᱚᱨ ᱞᱟᱦᱟ ᱤᱧ ᱫᱚ ᱱᱚᱣᱟ ᱫᱚᱧ ᱪᱮᱫ ᱞᱮᱫ ᱛᱟᱦᱮᱸᱫ᱾ ᱟᱪᱪᱷᱟ, ᱟᱪᱪᱷᱟ᱾ ᱟᱨ ᱩᱱᱟᱹᱜ ᱫᱤᱱ ᱜᱮᱯ ᱠᱟᱛᱮᱫ ᱯᱩᱭᱞᱩ ᱵᱟᱨ ᱱᱤᱭᱟᱹ ᱫᱷᱟᱣ ᱜᱤᱧ ᱵᱮᱱᱟᱣ ᱟᱠᱟᱫᱼᱟ ᱱᱚᱜᱼᱚᱭ᱾ ᱟᱪᱪᱷᱟ᱾ ᱯᱟᱦᱞᱟ ᱵᱷᱤᱰᱤᱭᱳ ᱫᱚ ᱦᱩᱭᱱᱟ ᱡᱟᱦᱟᱸ ᱫᱚ ᱤᱧ ᱡᱟᱦᱟᱸᱭ ᱟᱵᱚᱭᱤᱡ ᱜᱟᱞᱣᱟᱱ ᱵᱤᱨ ᱥᱟᱹᱦᱤᱫ ᱜᱚᱱᱮᱥ ᱦᱟᱸᱥᱫᱟ ᱦᱟᱸᱜ ᱮᱢ ᱞᱮᱫ ᱛᱟᱦᱮᱸᱜᱼᱟ ᱟᱡᱟᱜ ᱜᱩᱨ ᱢᱟᱦᱟ ᱨᱮ, ᱡᱟᱦᱟᱸ ᱫᱚ ᱥᱟᱹᱦᱤᱫ ᱫᱤᱵᱚᱥ ᱞᱮᱠᱟ ᱛᱮᱵᱚᱱ ᱢᱟᱱᱟᱣ ᱠᱮᱜᱼᱟ᱾ ᱦᱳᱭ, ᱥᱟᱹᱦᱤᱫ ᱫᱤᱵᱚᱥ ᱞᱮᱠᱟ ᱡᱟᱦᱟᱸ ᱵᱚᱱ ᱢᱟᱱᱟᱣ ᱠᱮᱜᱼᱟ᱾ ᱥᱨᱚᱫᱷᱟᱧᱡᱚᱞᱤ ᱞᱮᱠᱟᱛᱮ ᱟᱡ ᱟᱭᱳ ᱵᱟᱵᱟ ᱛᱟᱹᱠᱤᱱᱤᱧ ᱜᱤᱯᱷᱴ ᱟᱫ ᱠᱤᱱᱟ᱾ ᱟᱨ ᱥᱮᱠᱮᱱᱰ ᱫᱚ ᱦᱩᱭᱩᱜ ᱠᱟᱱᱟ ᱱᱩᱭ ᱟᱵᱚᱭᱤᱡ ᱞᱳᱠᱟᱞ ᱡᱟᱦᱟᱸᱭ ᱦᱤᱨᱳ ᱢᱮᱱᱟᱭᱟ ᱵᱷᱟᱹᱭ, ᱰᱤᱢᱮᱞ ᱫᱟ᱾ ᱰᱤᱢᱮᱞ ᱵᱚᱭᱦᱟ, ᱩᱱᱤ ᱞᱚᱪᱷᱢᱚᱱ ᱫᱟ᱾ ᱠᱤ ᱪᱚᱞᱚ ᱤᱧᱟᱹᱜ ᱴᱮᱞᱮᱱᱴ ᱡᱚᱠᱷᱚᱱ ᱢᱮᱱᱟᱜᱼᱟ ᱟᱨ ᱟᱵᱚᱨᱮᱱ ᱦᱚᱲ ᱥᱟᱨᱦᱟᱣ ᱦᱚᱸ ᱢᱤᱫᱴᱟᱝ ᱦᱩᱭᱱᱟ, ᱟᱨ ᱤᱧᱟᱹᱜ ᱴᱮᱞᱮᱱᱴ ᱯᱟᱥᱱᱟᱣ ᱦᱩᱭᱱᱟ, ᱚᱱᱟ ᱛᱮᱜᱮ ᱱᱚᱣᱟ ᱫᱚᱧ ᱮᱦᱚᱵ ᱟᱠᱟᱫ ᱛᱟᱦᱮᱸᱫ, ᱱᱚᱜᱼᱚ ᱱᱚᱝᱠᱟ ᱜᱮ᱾ ᱴᱷᱤᱠ ᱜᱮᱭᱟ, ᱤᱱᱟᱹ ᱯᱚᱨᱮ ᱟᱨᱦᱚᱸ ᱱᱚᱝᱠᱟ ᱜᱮ ᱟᱢᱟᱜ ᱠᱩᱠᱢᱩ ᱢᱮᱱᱟᱜ ᱜᱮᱭᱟ, ᱤᱱᱟᱹ ᱯᱚᱨᱮ ᱱᱮᱠᱥᱴ ᱴᱟᱭᱤᱢ ᱚᱠᱚᱭ ᱠᱚ ᱮᱢᱟ ᱠᱚᱣᱟ ᱥᱮ ᱵᱟᱝ? ᱚᱱᱠᱟ ᱢᱟ ᱦᱟᱸᱜ ᱧᱮᱞ ᱦᱩᱭᱩᱜ ᱠᱟᱱᱟ, ᱚᱱᱠᱟ ᱢᱟ ᱯᱞᱟᱱ ᱢᱟ ᱟᱹᱰᱤ ᱜᱟᱱ ᱯᱞᱟᱱ ᱦᱩᱭ ᱠᱟᱱᱟ᱾ ᱯᱟᱦᱞᱟ ᱢᱟ ᱦᱟᱸᱜ ᱞᱚᱵᱚᱫᱟ ᱥᱟᱞᱟᱜ, ᱡᱟᱦᱟᱸᱭ ᱞᱚᱵᱚ ᱦᱟᱸᱥᱫᱟ, ᱦᱳᱭ, ᱦᱳᱭ, ᱤᱱᱴᱟᱨᱱᱮᱥᱱᱟᱞ ᱵᱞᱚᱜᱟᱨ ᱢᱮᱱᱟᱭᱟ ᱦᱟᱸᱜ, ᱩᱱᱤ ᱥᱟᱞᱟᱜ ᱦᱚᱸ ᱧᱟᱯᱟᱢ ᱨᱮᱭᱟᱜ ᱯᱞᱟᱱ ᱛᱟᱦᱮᱸᱜᱼᱟ, ᱵᱟᱴ ᱩᱱᱤ ᱦᱚᱸ ᱱᱩᱱᱟᱹᱜ ᱵᱤᱡᱤ ᱛᱟᱦᱮᱸᱜᱼᱟ, ᱡᱮᱢᱚᱱ ᱵᱟᱨᱥᱤᱧ ᱞᱟᱹᱜᱤᱫ ᱜᱮ ᱚᱲᱟᱜ ᱨᱮ ᱛᱟᱦᱮᱸᱜᱼᱟᱭ᱾ ᱟᱨ ᱟᱠᱚ ᱯᱚᱨᱤᱵᱟᱨ ᱥᱟᱞᱟᱜ ᱧᱟᱯᱟᱢ ᱵᱟᱲᱟ ᱠᱟᱛᱮᱫ ᱜᱮ ᱟᱨᱚ ᱫᱚᱦᱲᱟᱭ ᱪᱟᱞᱟᱣ ᱮᱱᱟ, ᱪᱮᱫᱟᱜ ᱥᱮ ᱟᱡ ᱨᱮᱱ ᱡᱟᱦᱟᱸ ᱵᱷᱤᱭᱩᱣᱟᱨᱥ ᱠᱚ, ᱩᱱᱠᱩ ᱠᱚ ᱰᱤᱢᱟᱱᱰ ᱮᱫ ᱛᱟᱦᱮᱸᱫ, "ᱵᱷᱟᱹᱭ, ᱟᱢ ᱡᱟᱹᱥᱛᱤ ᱫᱤᱱ ᱟᱞᱚᱢ ᱛᱟᱦᱮᱱᱟ ᱚᱲᱟᱜ ᱨᱮ, ᱪᱮᱫᱟᱜ ᱥᱮ ᱟᱞᱮ ᱧᱮᱞ ᱥᱟᱱᱟᱭᱮᱫ ᱞᱮᱭᱟ ᱟᱢ᱾" ᱛᱚ ᱚᱱᱟ ᱠᱷᱟᱹᱛᱤᱨ ᱜᱮ ᱩᱱᱤ ᱵᱟᱨᱥᱤᱧ ᱛᱟᱦᱮᱸ ᱠᱟᱛᱮ ᱪᱟᱞᱟᱣ ᱮᱱᱟᱭ, ᱵᱟᱴ ᱠᱟᱛᱷᱟᱭ ᱮᱢ ᱠᱟᱫᱤᱧᱟ ᱠᱤ ᱱᱤᱦᱟᱹᱛᱤ ᱞᱟᱝ ᱧᱟᱯᱟᱢᱟ ᱦᱟᱸᱜ, ᱟᱨ ᱩᱱᱤ ᱵᱟᱠᱷᱨᱟ ᱥᱟᱨᱯᱨᱟᱭᱤᱡᱽ ᱜᱤᱯᱷᱴ ᱦᱟᱸᱜ ᱛᱟᱺᱜᱤ ᱠᱟᱜ ᱯᱮ᱾ ᱛᱚ ᱱᱤᱦᱟᱹᱛᱤ ᱱᱩᱭ ᱫᱟᱫᱟ ᱦᱟᱸᱜ ᱪᱮᱱᱮᱞ ᱨᱮ ᱥᱟᱶᱛᱮ ᱤᱧᱟᱹᱜ ᱪᱮᱱᱮᱞ ᱨᱮᱦᱚᱸ ᱟᱯᱰᱮᱴ ᱯᱮ ᱧᱟᱢᱟ᱾ ᱟᱪᱪᱷᱟ, ᱡᱟᱦᱟᱸ ᱞᱮᱠᱟ ᱦᱟᱸᱜ ᱱᱩᱭ ᱟᱵᱚᱭᱤᱡ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱛᱟᱹᱠᱤᱱ ᱜᱤᱯᱷᱴ ᱮᱢᱟ ᱠᱤᱱᱟ᱾ ᱚᱱᱠᱟ ᱢᱟ ᱟᱨᱚ ᱢᱤᱫᱴᱮᱱ ᱞᱟᱹᱭ ᱛᱚᱨᱟᱭᱟ, ᱚᱱᱠᱟ ᱢᱟ ᱦᱟᱸᱜ ᱟᱨᱚ ᱵᱮᱱᱟᱣ ᱯᱞᱟᱱ ᱵᱟᱲᱟ ᱦᱩᱭ ᱟᱠᱟᱱ ᱜᱮ, ᱡᱮᱢᱚᱱ ᱥᱟᱫᱷᱩ ᱫᱟ ᱢᱮᱱᱟᱭᱟ ᱦᱟᱸᱜ ᱟᱵᱚᱭᱤᱡ, ᱡᱟᱦᱟᱸ ᱫᱚ 1 ᱞᱟᱠᱷ ᱥᱟᱵᱥᱠᱨᱟᱭᱵᱟᱨ ᱠᱤᱪᱷᱩ ᱫᱤᱱ ᱞᱟᱦᱟ ᱜᱮᱠᱚ ᱯᱩᱨᱟᱹᱣ ᱠᱟᱱᱟ᱾ ᱛᱚ ᱩᱱᱤ ᱞᱟᱹᱜᱤᱫ ᱦᱚᱸ ᱥᱟᱨᱯᱨᱟᱭᱤᱡᱽ ᱜᱤᱯᱷᱴ ᱛᱟᱦᱮᱱᱟ ᱦᱟᱸᱜ, ᱥᱤᱝᱜᱩ ᱫᱟ ᱞᱟᱹᱜᱤᱫ ᱦᱚᱸ ᱛᱟᱦᱮᱱᱟ ᱦᱟᱸᱜ᱾ ᱢᱟᱱᱮ ᱡᱟᱦᱟᱸᱭ ᱠᱚ ᱟᱵᱚᱨᱮᱱ ᱡᱟᱦᱟᱸ ᱥᱮᱞᱤᱵᱨᱤᱴᱤ ᱢᱮᱱᱟᱜ ᱠᱚᱣᱟ, ᱡᱟᱦᱟᱸ ᱫᱚ ᱵᱞᱚᱜᱟᱨ ᱠᱚ ᱢᱮᱱᱟᱜ ᱠᱚᱣᱟ, ᱥᱤᱝᱜᱟᱨ ᱢᱮᱱᱟᱜ ᱠᱚᱣᱟ, ᱡᱟᱦᱟᱸᱭ ᱜᱮ ᱟᱵᱚᱨᱮᱱ ᱥᱮᱞᱤᱵᱨᱤᱴᱤ, ᱡᱟᱦᱟᱸ ᱠᱤ ᱟᱵᱚ ᱥᱟᱶᱛᱟ ᱛᱟᱞᱟᱨᱮ ᱟᱹᱰᱤ ᱵᱷᱟᱜᱮ ᱵᱷᱟᱜᱮ ᱠᱚ ᱠᱟᱹᱢᱤᱭᱮᱫᱼᱟ, ᱩᱱᱠᱩ ᱵᱟᱠᱷᱨᱟ ᱤᱧ ᱩᱭᱦᱟᱹᱨ ᱛᱮ ᱦᱟᱸᱜ ᱠᱟᱹᱴᱤᱡ ᱥᱟᱨᱦᱟᱣ ᱞᱮᱠᱟ ᱛᱮᱦᱚᱸ ᱟᱨ ᱤᱧᱟᱹᱜ ᱴᱮᱞᱮᱱᱴ ᱦᱟᱹᱴᱤᱧ ᱵᱟᱠᱷᱨᱟ ᱛᱮᱦᱚᱸ, ᱚᱱᱟ ᱵᱟᱠᱷᱨᱟ ᱛᱮ ᱤᱧ ᱧᱟᱯᱟᱢᱚᱜ ᱤᱧ ᱪᱟᱞᱟᱜᱼᱟ ᱱᱤᱦᱟᱹᱛᱤ ᱦᱟᱸᱜ᱾ ᱛᱟᱵᱚᱱ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱢᱤᱫᱴᱟᱝ ᱞᱟᱥᱴ ᱨᱮᱱᱟᱜ ᱠᱩᱠᱞᱤ ᱠᱟᱱᱟ, ᱡᱟᱦᱟᱸ ᱞᱮᱠᱟ ᱱᱤᱛᱚᱜ ᱟᱵᱚᱣᱟᱜ ᱱᱚᱣᱟ ᱚᱞᱪᱤᱠᱤ ᱤᱫᱤ ᱠᱟᱛᱮᱱ ᱟᱹᱰᱤᱜᱟᱱ ᱠᱚ ᱵᱤᱨᱳᱫᱷᱮᱜᱼᱟ ᱠᱚ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱱᱚᱣᱟ ᱫᱩᱢᱠᱟ ᱥᱟᱭᱤᱰ ᱨᱮᱱ, SP college ᱫᱩᱢᱠᱟ ᱨᱮᱱ ᱯᱟᱹᱴᱷᱩᱣᱟᱹ ᱠᱚ᱾ ᱛᱚ ᱟᱢ ᱚᱱᱟ ᱤᱫᱤ ᱠᱟᱛᱮᱱ ᱪᱮᱫ ᱠᱚᱢ ᱞᱟᱹᱭᱟ? ᱧᱮᱞ ᱢᱮ, ᱚᱞᱪᱤᱠᱤ ᱫᱚ ᱟᱵᱚ ᱟᱹᱫᱤᱢ ᱠᱚᱣᱟᱜ ᱢᱮᱫ ᱠᱟᱱᱟ, ᱞᱟᱹᱭ ᱞᱮᱠᱷᱟᱱ ᱫᱚ, ᱡᱟᱦᱟᱸ ᱞᱮᱠᱟ ᱜᱩᱨᱩ ᱜᱚᱢᱠᱮ ᱞᱟᱹᱭ ᱠᱟᱜᱼᱟᱭ ᱠᱤ ᱟᱵᱚ ᱡᱟᱦᱟᱸ ᱥᱞᱳᱜᱟᱱ ᱵᱚ ᱵᱟᱲᱟᱭ ᱜᱮᱭᱟ, ᱚᱱᱟ ᱫᱚ ᱡᱚᱛᱚ ᱵᱟᱝ ᱞᱟᱹᱭ ᱞᱮᱠᱷᱟᱱ ᱦᱚᱸ ᱜᱟᱱᱚᱜ ᱜᱮᱭᱟ ᱵᱷᱟᱹᱭ᱾ ᱛᱚ ᱚᱞᱪᱤᱠᱤ ᱫᱚ ᱤᱧ ᱦᱤᱥᱟᱹᱵ ᱛᱮᱫᱚ ᱵᱷᱟᱹᱭ ᱱᱤᱛᱚᱜ ᱡᱟᱦᱟᱸ ᱞᱮᱠᱟ 2025 ᱨᱮ ᱟᱵᱚᱣᱟᱜ ᱡᱟᱦᱟᱸ 100 ᱵᱚᱪᱷᱚᱨ ᱯᱩᱨᱟᱹᱜ ᱛᱟᱵᱚᱱᱟ ᱦᱟᱸᱜ, ᱢᱟᱱᱮ ᱟᱵᱚᱣᱟᱜ ᱚᱞᱪᱤᱠᱤ 100 ᱵᱚᱪᱷᱚᱨ ᱯᱩᱨᱟᱹᱜᱼᱟ, ᱛᱚ ᱚᱱᱟ ᱵᱟᱵᱚᱫ ᱛᱮᱫᱚᱧ ᱞᱟᱹᱭᱟ ᱵᱷᱟᱹᱭ, ᱚᱞᱪᱤᱠᱤ ᱫᱚ ᱡᱚᱛᱚ ᱜᱮ ᱪᱮᱫ ᱫᱚᱨᱠᱟᱨ᱾ ᱟᱨ ᱟᱠᱚ ᱠᱚ ᱵᱤᱨᱳᱫᱷᱮᱜᱼᱟ, ᱪᱮᱫ ᱪᱤᱠᱟᱹ ᱠᱚ ᱵᱤᱨᱳᱫᱷᱮᱜᱼᱟ ᱦᱟᱸᱜ, ᱩᱱᱟᱹᱜ ᱰᱤᱴᱮᱞᱥ ᱤᱧ ᱫᱚ ᱵᱟᱹᱧ ᱵᱚᱞᱚᱱᱟ᱾ ᱥᱳ ᱴᱷᱤᱠ ᱜᱮᱭᱟ, ᱱᱚᱜᱼᱚ ᱱᱚᱝᱠᱟ ᱛᱟᱦᱮᱸᱜᱼᱟ᱾ ᱡᱟᱦᱟᱸ ᱞᱮᱠᱟ ᱩᱱᱠᱩ ᱡᱮᱢᱚᱱ ᱚᱞᱪᱤᱠᱤ ᱠᱚ ᱵᱤᱨᱳᱫᱷᱮᱜᱼᱟ ᱠᱚ, ᱟᱢ ᱯᱟᱦᱴᱟ ᱥᱮᱱ ᱠᱷᱚᱱ ᱪᱮᱫ ᱮᱢ ᱢᱮᱛᱟ ᱠᱚᱣᱟ ᱩᱱᱠᱩ? ᱤᱧ ᱯᱟᱦᱴᱟ ᱥᱮᱫ ᱠᱷᱚᱱ ᱫᱚ ᱱᱚᱣᱟ ᱜᱤᱧ ᱞᱟᱹᱭᱟ ᱠᱤ ᱱᱚᱣᱟ ᱫᱚ ᱟᱵᱚᱣᱟᱜ ᱡᱤᱱᱤᱥ ᱠᱟᱱᱟ, ᱟᱵᱚᱣᱟᱜ ᱥᱟᱶᱛᱟ ᱥᱟᱞᱟᱜ ᱡᱩᱲᱟᱹᱣ ᱢᱮᱱᱟᱜᱼᱟ᱾ ᱛᱚ ᱟᱵᱚᱣᱟᱜ ᱡᱤᱱᱤᱥ ᱟᱵᱚ ᱛᱮᱫᱚ ᱵᱟᱝ ᱠᱷᱟᱨᱟᱯ ᱫᱚᱨᱠᱟᱨ᱾ ᱟᱨ ᱟᱵᱚᱣᱟᱜ ᱡᱤᱱᱤᱥ ᱫᱚ ᱟᱵᱚ ᱛᱮᱜᱮ ᱩᱛᱱᱟᱹᱣ ᱟᱵᱚ ᱛᱤᱱᱟᱹᱜ, ᱩᱱᱟᱹᱜ ᱜᱮ ᱟᱵᱚ ᱞᱟᱹᱜᱤᱫ ᱵᱷᱟᱜᱮ ᱦᱩᱭᱩᱜᱼᱟ᱾ ᱟᱵᱚᱣᱟᱜ ᱚᱞᱪᱤᱠᱤ ᱟᱨᱚ ᱞᱟᱦᱟ ᱥᱮᱫ ᱪᱟᱞᱟᱜ ᱛᱟᱵᱚᱱᱟ, ᱤᱱᱟᱹᱜᱮ ᱤᱧᱟᱹᱜ ᱞᱟᱹᱭ ᱫᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱡᱩᱫᱤ ᱱᱩᱭ ᱜᱩᱞᱤ ᱛᱟᱦᱮᱱᱟᱭ ᱥᱮ, ᱱᱚᱰᱮ ᱜᱳᱞ ᱫᱚ ᱚᱠᱚᱭ ᱦᱚᱸ ᱵᱟᱭ ᱫᱟᱲᱮᱭᱟᱜᱼᱟ᱾ ᱟᱪᱪᱷᱟ, ᱵᱚᱞ ᱠᱚᱢ ᱠᱷᱮᱞ ᱵᱟᱲᱟ ᱟᱠᱟᱫ ᱥᱮ ᱵᱟᱝ? ᱵᱚᱞ ᱠᱚ, ᱦᱳᱭ, ᱠᱷᱮᱞ ᱵᱟᱲᱟᱭ ᱜᱤᱭᱟᱹᱧ᱾ ᱦᱮᱸ᱾ ᱟᱨ ᱱᱤᱛᱚᱜ ᱫᱚ ᱦᱟᱸᱜ ᱯᱷᱤᱞᱦᱟᱞ ᱵᱟᱹᱧ ᱠᱷᱮᱞ ᱠᱟᱱᱟ᱾ ᱦᱮᱸ᱾ ᱢᱟᱱᱮ ᱠᱤᱪᱷᱩ ᱤᱱᱡᱟᱨᱤ ᱞᱮᱱ ᱛᱟᱦᱮᱸᱫ, ᱤᱱᱟᱹ ᱯᱚᱨᱮ ᱵᱟᱹᱧ ᱠᱷᱮᱞ ᱠᱟᱱᱟ᱾ ᱟᱪᱪᱷᱟ, ᱟᱪᱪᱷᱟ᱾ ᱟᱨ ᱟᱹᱰᱤ ᱢᱚᱥᱛ ᱠᱤᱯᱟᱨᱤᱧ ᱛᱟᱦᱮᱸᱜᱼᱟ ᱵᱷᱟᱹᱭ᱾ ᱠᱤᱯᱟᱨ ᱜᱮᱢ ᱛᱟᱦᱮᱸ ᱠᱟᱱᱟ? ᱠᱤᱯᱟᱨᱤᱧ ᱛᱟᱦᱮᱸᱜᱼᱟ, ᱟᱨ ᱟᱹᱰᱤ ᱜᱟᱱ ᱯᱷᱟᱭᱱᱮᱞ ᱠᱚᱞᱮ ᱫᱟᱲᱮ ᱟᱹᱜᱩ ᱠᱟᱫᱟ᱾ ᱢᱟᱱᱮ ᱠᱳᱭ ᱜᱳᱞ ᱵᱟᱠᱚ ᱫᱟᱲᱮᱭᱟᱜᱼᱟ ᱞᱚᱜᱚᱱ ᱥᱮ? ᱦᱚᱸ, ᱜᱳᱞ ᱫᱚ ᱞᱟᱛᱟᱨ ᱨᱮᱭᱟᱜ ᱜᱮ ᱛᱷᱚᱲᱟ ᱵᱚᱦᱩᱛ ᱦᱳᱭ, ᱢᱩᱥᱠᱤᱞ ᱧᱚᱜᱼᱟ, ᱦᱮᱸ ᱥᱮ? ᱢᱩᱥᱠᱤᱞ ᱜᱮᱭᱟ, ᱵᱟᱴ ᱚᱱᱟ ᱦᱚᱸᱧ ᱪᱮᱥᱴᱟ ᱞᱮᱫ ᱛᱟᱦᱮᱸᱫ ᱠᱤ ᱞᱟᱛᱟᱨ ᱨᱮᱭᱟᱜ ᱨᱩᱠᱟᱹᱣ ᱞᱮᱭᱟ, ᱚᱱᱟ ᱫᱚ ᱴᱷᱤᱴᱲᱟᱹ ᱠᱚ ᱫᱚᱢᱮᱧ ᱯᱩᱴᱩᱨ ᱟᱠᱟᱫ ᱛᱟᱦᱮᱸᱫ᱾ ᱟᱪᱪᱷᱟ, ᱟᱪᱪᱷᱟ, ᱦᱮᱸ᱾ ᱟᱫᱚ ᱚᱱᱟ ᱠᱚ ᱤᱱᱡᱟᱨᱤ ᱵᱟᱲᱟ ᱠᱟᱛᱮ ᱛᱮ ᱯᱷᱩᱴᱵᱚᱞ ᱠᱷᱮᱞ ᱤᱧ ᱵᱟᱹᱜᱤ᱾ ᱥᱩᱡᱳᱜᱽ ᱡᱩᱫᱤ ᱧᱟᱢᱚᱜ ᱠᱷᱟᱱ ᱠᱷᱮᱞ ᱵᱟᱲᱟ ᱦᱩᱭᱩᱜ ᱜᱮᱭᱟ, ᱚᱱᱠᱟ ᱤᱧ ᱫᱚ ᱯᱨᱚᱯᱷᱮᱥᱚᱱᱟᱞ ᱫᱚ ᱵᱟᱝᱟ ᱠᱤ ᱵᱷᱟᱹᱭ ᱜᱚᱴᱟ ᱜᱤᱧ ᱠᱷᱮᱞᱟ ᱥᱮ ᱠᱷᱮᱞ ᱜᱤᱭᱟᱹᱧ᱾ ᱟᱨ ᱡᱮᱢᱚᱱ ᱟᱢ ᱱᱚᱣᱟ ᱩᱥᱩᱞ ᱤᱫᱤ ᱠᱟᱛᱮ ᱟᱢᱟᱜ ᱡᱟᱦᱟᱱᱟᱜ ᱮᱴᱠᱮᱴᱚᱬᱮ ᱠᱚ ᱦᱩᱭ ᱟᱠᱟᱱᱟ, ᱚᱱᱠᱟ ᱡᱟᱦᱟᱱᱟᱜ? ᱮᱴᱠᱮᱴᱚᱬᱮ ᱫᱚ ᱟᱹᱰᱤ ᱜᱟᱱ ᱦᱩᱭ ᱟᱠᱟᱱᱟ ᱵᱷᱟᱹᱭ, ᱢᱚᱛᱞᱚᱵ ᱪᱮᱫ ᱤᱧ ᱞᱟᱹᱭᱟ, ᱡᱟᱦᱟᱸ ᱨᱮᱜᱤᱧ ᱪᱟᱞᱟᱜᱼᱟ, ᱚᱠᱟ ᱚᱠᱟ ᱥᱟᱹᱲᱤᱢ ᱠᱚᱨᱮᱧ ᱛᱟᱹᱠᱤᱡ ᱜᱚᱫᱚᱜ ᱜᱮᱭᱟ᱾ ᱥᱟᱹᱲᱤᱢ ᱨᱮᱢᱟ, ᱫᱩᱣᱟᱹᱨ ᱨᱮ᱾ ᱛᱟᱨᱮᱧ ᱠᱚ ᱯᱩᱴᱩᱨ ᱟᱠᱟᱫ ᱛᱤᱧᱟᱹ ᱱᱚᱣᱟ᱾ ᱟᱨ ᱡᱮᱢᱚᱱ ᱠᱤ ᱫᱩᱣᱟᱹᱨ ᱢᱟ ᱡᱚᱛᱚ ᱦᱚᱲᱟᱜ ᱵᱟᱝ ᱥᱚᱢᱟᱱᱟ, ᱟᱫᱷᱟᱱ ᱦᱚᱲ ᱢᱟ, ᱦᱳᱭ, ᱦᱳᱭ, ᱦᱩᱰᱤᱧ ᱠᱚ ᱵᱮᱱᱟᱣᱟ, ᱦᱮᱸ ᱥᱮ? ᱦᱩᱰᱤᱧ ᱠᱚ, ᱢᱟᱱᱮ ᱟᱠᱚ ᱦᱤᱥᱟᱹᱵ ᱛᱮᱠᱚ ᱵᱮᱱᱟᱣ ᱠᱟᱜᱼᱟ ᱥᱮ᱾ ᱦᱳᱭ, ᱦᱳᱭ, ᱦᱳᱭ᱾ ᱚᱠᱚᱭ ᱵᱟᱲᱟᱭᱟ ᱵᱷᱟᱹᱭ ᱱᱩᱱ ᱩᱥᱩᱞ ᱦᱚᱲᱮ ᱦᱤᱡᱩᱜᱼᱟ ᱢᱮᱱᱛᱮ᱾ ᱟᱹᱰᱤ ᱜᱟᱱ ᱚᱱᱠᱟ ᱜᱮ ᱵᱟᱥ ᱠᱚᱨᱮ ᱦᱚᱸ ᱵᱷᱟᱹᱭ ᱟᱹᱰᱤ ᱯᱨᱚᱵᱞᱮᱢ ᱦᱩᱭᱩᱜᱼᱟ᱾ ᱵᱟᱥ ᱢᱟ ᱯᱩᱨᱟᱹᱢ ᱛᱟᱹᱠᱤᱡᱚᱜᱼᱟ ᱢᱟ᱾ ᱛᱟᱹᱠᱤᱡᱚᱜ ᱟᱹᱧ, ᱛᱟᱹᱠᱤᱡᱚᱜ ᱟᱹᱧ᱾ ᱟᱨ ᱵᱚᱦᱚᱜ ᱪᱮᱠᱟ ᱠᱟᱜ ᱟᱢ ᱛᱚ ᱚᱸᱰᱮ? ᱱᱮᱛᱟᱨᱟᱜ ᱵᱟᱥ ᱵᱷᱟᱞᱮ, ᱠᱤᱪᱷᱩ ᱜᱟᱱ ᱫᱚ ᱤᱧᱟᱹᱜ ᱦᱟᱭᱤᱴ ᱛᱮ 6.5 ᱟᱪᱪᱷᱟ, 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 ᱦᱳᱭ, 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 ᱱᱮᱛᱟᱨᱟᱜ ᱠᱤᱪᱷᱩ ᱠᱤᱪᱷᱩ ᱜᱟᱱ ᱵᱟᱥ ᱢᱮᱱᱟᱜᱼᱟ ᱡᱟᱦᱟᱸ ᱵᱷᱟᱹᱭ ᱚᱱᱠᱟ ᱦᱳᱭ, ᱦᱳᱭ᱾ ᱢᱚᱛᱞᱚᱵ ᱥᱤᱴ ᱠᱚᱦᱚᱸ ᱵᱷᱟᱹᱭ ᱜᱚᱱᱴᱷᱮ ᱨᱮ ᱚᱱᱟ ᱡᱟᱝ ᱛᱮᱫ ᱫᱚ ᱛᱟᱹᱠᱤᱡ ᱠᱚᱜᱼᱟ᱾ ᱢᱟᱱᱮ ᱠᱟᱹᱴᱤᱡ ᱱᱟᱥᱮᱱᱟᱜ ᱞᱤᱵᱤᱫ ᱦᱩᱭᱩᱜᱼᱟ ᱱᱚᱝᱠᱟ, ᱛᱚᱵᱮ ᱮᱱᱟᱝ ᱚᱸᱰᱮᱢ ᱧᱚᱜ ᱦᱩᱭᱩᱜᱼᱟ, ᱟᱨ ᱵᱟᱠᱷᱟᱱ ᱥᱟᱭᱤᱰ ᱧᱚᱜ ᱨᱮ ᱱᱚᱝᱠᱟ ᱠᱟᱛᱮ ᱫᱩᱲᱩᱵ ᱦᱩᱭᱩᱜᱼᱟ᱾ ᱵᱚᱦᱚᱛ ᱢᱟᱱᱮ ᱢᱩᱥᱠᱤᱞ ᱜᱮᱭᱟ ᱤᱧ ᱞᱟᱹᱜᱤᱫ ᱫᱚ᱾ ᱡᱟᱦᱟᱸ ᱞᱮᱠᱟ ᱱᱚᱰᱮ ᱟᱹᱰᱤ ᱠᱤᱪᱷᱩ ᱜᱟᱞᱢᱟᱨᱟᱣ ᱦᱩᱭᱮᱱᱟ, ᱛᱚ ᱵᱟᱥ ᱱᱚᱣᱟ ᱥᱴᱮᱰᱤᱭᱟᱢ ᱵᱷᱤᱛᱨᱤ ᱨᱮᱜᱮ ᱦᱩᱭᱮᱱᱟ, ᱪᱮᱫᱟᱜ ᱥᱮ ᱱᱚᱰᱮ ᱤᱧ ᱦᱚᱸ ᱱᱚᱛᱮᱧ ᱦᱮᱡ ᱞᱮᱱᱟ ᱟᱪᱟᱱᱚᱠ ᱵᱷᱟᱲᱟᱜᱷᱩᱨᱟ ᱥᱮᱱ, ᱟᱨ ᱤᱧ ᱦᱚᱸ ᱱᱚᱛᱮ ᱦᱮᱡ ᱞᱮᱱᱟ, ᱧᱟᱯᱟᱢ ᱮᱱᱟᱭ ᱱᱚᱰᱮ ᱜᱮ᱾ ᱛᱚ ᱚᱲᱟᱜ ᱥᱮᱱ ᱫᱚ ᱵᱟᱹᱞᱤᱧ ᱥᱮᱱ ᱫᱟᱲᱮᱭᱟᱜᱼᱟ, ᱵᱟᱹᱞᱤᱧ ᱫᱮᱠᱷᱟᱣ ᱫᱟᱲᱮᱭᱟᱜᱼᱟ᱾ ᱟᱨ ᱥᱟᱱᱟᱢᱟᱜ ᱡᱮᱢᱚᱱ ᱯᱚᱨᱤᱵᱟᱨ ᱤᱫᱤ ᱠᱟᱛᱮ ᱦᱚᱸ ᱡᱟᱦᱟᱱᱟᱜ ᱡᱚᱛᱚᱣᱟᱜ ᱮ ᱞᱟᱹᱭ ᱠᱮᱜᱼᱟ, ᱡᱟᱦᱟᱸ ᱞᱮᱠᱟ ᱟᱠᱚᱣᱟᱜ ᱜᱷᱟᱨᱚᱸᱡᱽ ᱢᱮᱱᱟᱜᱼᱟ, ᱜᱷᱟᱨᱚᱸᱡᱽ ᱤᱫᱤ ᱠᱟᱛᱮ ᱦᱚᱸ ᱡᱚᱛᱚᱣᱟᱜ ᱮ ᱞᱟᱹᱭ ᱠᱮᱜᱼᱟ, ᱚᱠᱚᱭ ᱠᱚ ᱯᱚᱨᱤᱵᱟᱨ ᱨᱮ ᱢᱮᱱᱟᱜ ᱠᱚᱣᱟ᱾ ᱛᱚ ᱴᱷᱤᱠ ᱜᱮᱭᱟ, ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱠᱩᱥᱤᱧ ᱵᱩᱡᱷᱟᱹᱣ ᱠᱮᱜᱼᱟ᱾ ᱤᱧ ᱦᱚᱸ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱟᱨ ᱤᱧᱟᱹᱜ ᱠᱟᱛᱷᱟ ᱫᱟᱫᱟ ᱴᱷᱮᱱ ᱞᱟᱹᱭ ᱟᱨ ᱟᱡᱟᱜ ᱠᱩᱠᱞᱤ ᱤᱧᱟᱹᱜ ᱛᱮᱞᱟ ᱟᱨ ᱟᱯᱮ ᱴᱷᱮᱱ ᱥᱚᱫᱚᱨ ᱦᱩᱭ, ᱚᱱᱟ ᱫᱚ ᱟᱹᱰᱤ ᱪᱮᱦᱨᱟᱧ ᱵᱩᱡᱷᱟᱹᱣ ᱠᱮᱜᱼᱟ᱾ ᱤᱧᱟᱹᱜ ᱚᱱᱛᱚᱨ ᱢᱚᱱᱮ ᱨᱮᱭᱟᱜ ᱠᱟᱛᱷᱟ ᱟᱯᱮ ᱴᱷᱮᱱ ᱤᱧ ᱯᱟᱥᱱᱟᱣ ᱠᱮᱜᱼᱟ᱾ ᱛᱚ ᱟᱹᱰᱤ ᱱᱟᱯᱟᱭ ᱵᱩᱡᱷᱟᱹᱣ ᱮᱱᱟ ᱵᱷᱟᱹᱭ᱾ ᱟᱨ ᱟᱡᱟᱜ ᱦᱚᱸ ᱢᱤᱫᱴᱟᱝ ᱪᱮᱱᱮᱞ ᱢᱮᱱᱟᱜᱼᱟ, ᱡᱟᱦᱟᱸ ᱫᱚ ᱟᱡᱟᱜ ᱢᱚᱪᱟ ᱛᱮᱜᱮ ᱵᱚᱱ ᱟᱸᱡᱚᱢᱟ, ᱪᱮᱫ ᱪᱮᱱᱮᱞ ᱧᱩᱛᱩᱢ ᱛᱟᱭ? ᱤᱧᱟᱹᱜ ᱤᱧᱟᱹᱜ ᱪᱮᱱᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱮᱥ ᱠᱮ ᱥᱚᱨᱮᱱ ᱨᱚᱢᱚᱡᱽ᱾ ᱟᱨ ᱱᱤᱦᱟᱹᱛᱤ ᱫᱟᱫᱟᱣᱟᱜ ᱪᱮᱱᱮᱞ ᱟᱨ ᱤᱧᱟᱹᱜ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱵᱷᱤᱰᱤᱭᱳ ᱟᱯᱮ ᱴᱷᱮᱱ ᱥᱮᱴᱮᱨ ᱦᱤᱡᱩᱜᱼᱟ ᱦᱟᱸᱜ᱾ ᱛᱚ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚ ᱛᱟᱦᱮᱸ ᱠᱟᱱᱟ ᱢᱩᱪᱟᱹᱫ ᱡᱚᱦᱟᱨ᱾